ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱫᱟᱸᱫᱩ ᱢᱟᱱᱰᱤ ᱚᱯᱷᱤᱥᱤᱭᱟᱞ ᱯᱟᱦᱴᱟ ᱥᱮᱫ ᱠᱷᱚᱱᱟᱜ ᱛᱮᱦᱮᱧ ᱫᱚ ᱰᱟᱝᱨᱤ ᱜᱩᱯᱤ ᱥᱯᱮᱥᱟᱞ ᱤᱧ ᱫᱮᱠᱷᱟᱣ ᱟᱯᱮ ᱛᱟᱵᱚᱱᱟ᱾ ᱟᱨ ᱛᱮᱦᱮᱧ ᱰᱟᱝᱨᱤ ᱜᱩᱯᱤ ᱨᱮ ᱪᱮᱫ ᱪᱮᱫ ᱞᱟᱜᱟᱜ ᱠᱟᱱᱟ, ᱚᱱᱟ ᱦᱚᱸ ᱥᱟᱯᱟᱵ ᱠᱚᱯᱮ ᱧᱮᱞ ᱫᱟᱲᱮᱭᱟᱜᱼᱟ᱾ ᱟᱨ ᱛᱟᱵᱚᱱ ᱪᱮᱫ ᱪᱮᱫ ᱠᱚ ᱫᱚᱨᱠᱟᱨ ᱥᱮ ᱪᱮᱫ ᱪᱮᱫ ᱠᱚ ᱟᱹᱰᱤ ᱞᱟᱹᱠᱛᱤ ᱜᱮ ᱛᱟᱵᱚᱱᱟ᱾ ᱛᱚ ᱡᱟᱨ ᱞᱟᱹᱠᱛᱤ ᱢᱟ ᱛᱟᱵᱚᱱ ᱢᱮᱱᱟᱜᱼᱟ ᱪᱟᱛᱚᱢ ᱢᱤᱫᱴᱟᱝ, ᱦᱟᱯᱟ ᱢᱤᱫᱴᱟᱝ, ᱦᱮᱸ ᱥᱮ, ᱥᱟᱶᱛᱮ ᱟᱜᱼᱥᱟᱨ ᱠᱚᱢᱟ ᱵᱟᱵᱚ ᱤᱫᱤᱭᱟ ᱱᱮᱛᱟᱨ ᱢᱟ ᱱᱟᱦᱟᱜ ᱩᱱᱟᱹᱜ ᱢᱟ ᱦᱟᱸᱜ, ᱦᱮᱸ ᱥᱮ᱾ ᱛᱚ ᱟᱜᱼᱥᱟᱨ ᱢᱮᱱᱟᱜᱼᱟ, ᱥᱟᱶᱛᱮ ᱰᱟᱝᱨᱤ ᱠᱚ ᱞᱟᱹᱜᱤᱫ ᱛᱮ ᱡᱚᱨᱠᱟ ᱫᱚᱨᱠᱟᱨᱚᱜ ᱠᱟᱱᱟ, ᱴᱚᱴᱠᱚ ᱫᱚᱨᱠᱟᱨᱚᱜ ᱠᱟᱱ ᱛᱟᱵᱚᱱᱟ᱾ ᱛᱚ ᱚᱱᱟ ᱠᱚ ᱡᱚᱛᱚ ᱨᱮᱰᱤ ᱠᱟᱜ ᱠᱚᱣᱟᱹᱧ᱾ ᱟᱨ ᱰᱟᱝᱨᱤ ᱠᱚ ᱧᱮᱞ ᱫᱟᱲᱮ ᱠᱚᱣᱟᱹᱧ, ᱴᱚᱴᱠᱚ ᱦᱚᱸ ᱵᱟᱹᱧ ᱵᱮᱱᱟᱣ ᱟᱠᱟᱫᱼᱟ, ᱛᱚ ᱤᱧ ᱜᱚᱲᱚᱢ ᱦᱟᱲᱟᱢ ᱵᱮᱱᱟᱣ ᱞᱮᱫ ᱥᱮᱫᱟᱭ, ᱟᱫ ᱪᱟᱵᱟ ᱟᱠᱟᱱᱟ᱾ ᱛᱚ ᱡᱚᱨᱠᱟ ᱵᱮᱱᱟᱣ ᱦᱩᱭ ᱠᱟᱱᱟ ᱟᱨ ᱟᱠᱟ ᱦᱩᱭ ᱠᱟᱱᱟ ᱡᱚᱨᱠᱟ ᱫᱚ ᱱᱟᱦᱟᱜ᱾ ᱛᱚ ᱴᱷᱤᱠ ᱜᱮᱭᱟ, ᱜᱩᱯᱤ ᱤᱫᱤ ᱠᱚ ᱦᱩᱭᱩᱜᱼᱟ᱾ ᱛᱚ ᱛᱮᱦᱮᱧ ᱫᱚ ᱵᱤᱨ ᱥᱮᱱ ᱤᱫᱤ ᱠᱚ ᱦᱩᱭᱩᱜᱼᱟ ᱱᱟᱦᱟᱜ, ᱟᱨ ᱛᱤᱦᱤᱧ ᱦᱟᱸᱜ ᱵᱟᱹᱫᱽ ᱵᱟᱹᱭᱦᱟᱹᱲ ᱤᱫᱤ ᱦᱩᱭ ᱞᱮᱱᱟ᱾ ᱟᱨ ᱫᱟᱜ ᱧᱩ ᱠᱟᱛᱮ᱾ ᱟᱪᱪᱷᱟ, ᱰᱟᱝᱨᱤ ᱛᱮ ᱫᱟᱜ ᱧᱩ ᱠᱟᱱᱟ, ᱦᱮᱸ ᱥᱮ? ᱟᱫᱚ ᱥᱩᱨ ᱤᱫᱤ ᱢᱮ ᱵᱚᱨᱚᱝ᱾ ᱦᱮᱸ, ᱠᱟᱱᱟ᱾ ᱴᱷᱤᱠ ᱜᱮᱭᱟ᱾ ᱪᱤᱞᱤ ᱰᱟᱝᱨᱤ ᱩᱱᱟᱹᱜ ᱵᱚᱛᱚᱨ ᱟᱠᱚᱣᱟ? ᱟᱫᱚ ᱵᱟᱝ ᱜᱮ᱾ ᱯᱩᱨᱟᱹ ᱵᱚᱛᱚᱨ ᱟᱠᱚᱣᱟ᱾ ᱱᱩᱠᱩ ᱢᱮᱨᱚᱢ ᱧᱮᱞ ᱞᱮᱠᱷᱟᱱ ᱱᱩᱠᱩ ᱫᱟᱜ ᱛᱮᱫ ᱤᱧ ᱮᱢᱟ ᱠᱚ ᱠᱟᱱᱟ᱾ ᱱᱩᱠᱩ ᱦᱟᱸᱜ ᱱᱤᱛᱚᱜ ᱦᱟᱸᱜ ᱟᱲᱟᱜ ᱠᱚ ᱛᱟᱵᱚᱱ ᱞᱟᱹᱜᱤᱫ ᱱᱟ᱾ ᱟᱨ ᱱᱩᱠᱩ ᱢᱮᱨᱚᱢ ᱱᱩᱱᱟᱹᱜ ᱥᱟᱸᱜᱮ ᱛᱟᱞᱮᱭᱟ ᱠᱚ, ᱟᱨ ᱱᱚᱛᱮ ᱨᱮᱦᱚᱸ ᱢᱮᱱᱟᱜ ᱠᱚ ᱛᱟᱞᱮᱭᱟ ᱱᱩᱠᱩ᱾ ᱟᱨ ᱵᱟᱹᱦᱩ ᱫᱚ ᱮᱠᱫᱚᱢ ᱪᱮᱫ ᱦᱚᱸ ᱵᱟᱭ ᱜᱚᱲᱚᱧ ᱠᱟᱱᱟ, ᱫᱟᱜ ᱛᱮᱫ ᱦᱚᱸ ᱮᱢᱟ ᱠᱚ ᱠᱟᱱᱟ ᱢᱮᱨᱚᱢ᱾ ᱪᱮᱫ ᱞᱮᱠᱟ ᱠᱚ ᱧᱩᱭᱮᱫᱼᱟ, ᱟᱨ ᱜᱚᱲᱚ ᱵᱟᱭ ᱜᱚᱲᱚᱧ ᱠᱟᱱᱟ, ᱪᱮᱫ ᱦᱚᱸ ᱵᱟᱝᱟ ᱮᱠᱫᱚᱢ᱾ ᱟᱹᱰᱤ ᱫᱚ ᱵᱟᱹᱧ ᱜᱚᱲᱚᱣᱟᱢ ᱠᱟᱱᱟ᱾ ᱦᱮᱸ᱾ ᱜᱚᱲᱚ ᱟᱠᱟᱫ ᱢᱮ, ᱜᱚᱲᱚ᱾ ᱟᱨ ᱪᱟᱛᱚᱢ ᱫᱚ ᱱᱚᱜᱼᱚ ᱱᱚᱝᱠᱟ ᱛᱟᱵᱚᱱ, ᱦᱮᱸ ᱥᱮ᱾ ᱟᱨ ᱱᱚᱜᱼᱚᱭ ᱱᱟᱦᱟᱜ ᱜᱩᱯᱤ ᱫᱚ ᱱᱚᱜᱼᱚᱭ ᱪᱟᱞᱟᱜ ᱦᱩᱭᱩᱜ ᱠᱟᱱᱟ ᱱᱚᱜᱼᱚᱭ᱾ ᱟᱨ ᱱᱚᱜᱼᱚᱭ ᱛᱟᱵᱚᱱ ᱚᱲᱟᱜ ᱠᱚ, ᱱᱩᱠᱩ ᱛᱟᱠᱚ ᱛᱟᱵᱚᱱ ᱰᱟᱝᱨᱤ ᱱᱟᱦᱟᱜ ᱵᱚᱱ ᱧᱮᱞ ᱫᱟᱲᱮᱭᱟᱠᱚᱣᱟ᱾ ᱟᱨ ᱪᱟᱞᱟᱜ ᱦᱩᱭᱩᱜ ᱠᱟᱱᱟ᱾ ᱰᱟᱝᱨᱤ ᱠᱚ ᱛᱟᱵᱚᱱ ᱟᱹᱰᱤ ᱡᱳᱨ ᱯᱮ ᱨᱮᱰᱤ ᱟᱠᱟᱫ ᱛᱟᱵᱚᱱᱟ᱾ ᱩᱱᱠᱩ ᱡᱚᱨᱠᱟ ᱦᱟᱸᱜ ᱱᱤᱛᱚᱜ ᱛᱚᱞ ᱦᱩᱭᱩᱜ ᱛᱟᱠᱚᱣᱟ, ᱦᱮᱸ ᱥᱮ᱾ ᱱᱚᱜᱼᱚᱭ ᱛᱚᱵᱮ ᱧᱮᱞ ᱫᱟᱲᱮᱭᱟᱠᱚᱣᱟ ᱰᱟᱝᱨᱤ, ᱩᱱᱟᱹᱜ ᱜᱮ ᱛᱟᱞᱮᱭᱟ ᱠᱚ ᱰᱟᱝᱨᱤ ᱛᱟᱵᱚᱱ᱾ ᱟᱨ ᱱᱩᱠᱩ ᱛᱟᱵᱚᱱ, ᱦᱮᱸ ᱥᱮ, ᱰᱟᱝᱨᱟ ᱠᱚᱭᱚᱜ ᱠᱟᱜ ᱞᱮ, ᱡᱚᱨᱠᱟ ᱱᱤᱛᱚᱜ ᱛᱚᱞᱟᱧ ᱞᱟᱹᱜᱤᱫ ᱯᱟᱞᱮᱱ ᱢᱚᱱᱮᱭᱮᱫᱼᱟ᱾ ᱟᱨ ᱡᱚᱨᱠᱟ ᱯᱮ ᱧᱮᱞ ᱫᱟᱲᱮᱭᱟᱜ ᱠᱟᱱᱟ, ᱛᱟᱦᱟᱲ ᱵᱷᱳᱨ ᱚᱛ ᱨᱤᱧ ᱫᱚᱦᱚ ᱜᱤᱰᱤ ᱟᱠᱟᱫ ᱛᱟᱵᱚᱱᱟ᱾ ᱱᱚᱜᱼᱚᱭ ᱪᱚ ᱛᱚᱞ ᱠᱚ ᱦᱩᱭᱩᱜᱼᱟ᱾ ᱫᱟᱜ ᱪᱮᱫ ᱞᱮᱠᱟ ᱠᱚ ᱧᱩᱭᱮᱫᱼᱟ ᱛᱟᱵᱚᱱ, ᱧᱮᱞ ᱯᱮ ᱜᱟᱹᱭ ᱠᱚ ᱯᱩᱨᱟᱹ᱾ ᱟᱹᱞᱤᱧ ᱫᱟᱜ ᱵᱟᱹᱧ ᱧᱩ ᱟᱠᱟᱫ ᱛᱟᱵᱚᱱᱟ ᱤᱧ ᱯᱟᱹᱨᱤ ᱦᱟᱸᱜ᱾ ᱯᱮ ᱧᱮᱞ ᱫᱟᱲᱮᱭᱟᱠᱚ ᱠᱟᱱᱟ ᱛᱟᱵᱚᱱ, ᱱᱚᱜᱼᱚᱭ ᱱᱤᱛᱚᱜ ᱫᱚ ᱠᱚ ᱟᱹᱛᱤᱧᱮᱫ ᱛᱟᱵᱚᱱᱟ ᱱᱚᱜᱼᱚ ᱱᱚᱝᱠᱟ ᱦᱟᱸᱜ ᱱᱚᱣᱟ ᱜᱚᱰᱟ ᱨᱮ᱾ ᱚᱱᱟ ᱰᱟᱹᱦᱤ ᱨᱮ ᱥᱮ ᱟᱞᱮ ᱫᱚ ᱜᱚᱰᱟ ᱞᱮ ᱢᱮᱱᱟ᱾ ᱟᱨ ᱱᱚᱜᱼᱚ ᱱᱟ ᱨᱮ ᱦᱟᱸᱜ ᱠᱚ ᱟᱹᱛᱤᱧ ᱵᱟᱲᱟᱭᱮᱫ ᱛᱟᱵᱚᱱᱟ᱾ ᱚᱱᱟ ᱜᱚᱰᱟ ᱨᱮ ᱦᱟᱸᱜ ᱱᱚᱜᱼᱚᱭ ᱠᱚ ᱰᱟᱹᱝᱨᱤ ᱟᱨ ᱦᱟᱱᱛᱮ ᱢᱮᱨᱚᱢ ᱠᱚ᱾ ᱛᱚ ᱱᱤᱛᱚᱜ ᱟᱨᱦᱚᱸ ᱢᱤᱫ ᱫᱚᱞ ᱟᱹᱣᱨᱤ ᱟᱹᱜᱩ ᱠᱚᱣᱟᱭ ᱛᱟᱞᱮ, ᱢᱟᱱᱮ ᱟᱞᱮ ᱯᱮ ᱦᱚᱲ ᱛᱮᱞᱮ ᱜᱩᱯᱤᱭᱮᱫ ᱠᱚ ᱛᱟᱦᱮᱱ, ᱢᱟᱲᱟᱝ ᱫᱚ ᱯᱩᱱ ᱦᱚᱲ ᱛᱮ, ᱩᱱᱠᱩ ᱩᱱᱟᱹᱜ ᱥᱟᱺᱜᱤᱧ ᱧᱚᱜ ᱞᱮ ᱟᱹᱜᱩᱭᱮᱫ ᱠᱚᱣᱟ ᱛᱚ ᱵᱟᱠᱚ ᱨᱮᱵᱮᱱ ᱠᱟᱱᱟ, ᱛᱚ ᱥᱟᱺᱜᱤᱧ ᱧᱚᱜ ᱫᱷᱟᱨᱟ ᱞᱮ ᱟᱹᱜᱩ ᱠᱟᱜ ᱠᱚᱣᱟ᱾ ᱱᱚᱜᱼᱚᱭ ᱱᱟᱜ ᱧᱮᱞ ᱯᱮ ᱛᱟᱵᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱞᱟᱴᱟ ᱠᱚᱫᱚ ᱵᱟᱭ ᱛᱟᱦᱮᱸ ᱠᱟᱱᱟ ᱯᱟᱹᱦᱤᱞ ᱫᱚ᱾ ᱤᱧ ᱡᱚᱠᱷᱚᱡ 2019 ᱥᱮ ᱢᱚᱴᱟᱢᱩᱴᱤ 2018 ᱥᱮᱫ ᱱᱚᱣᱟ ᱞᱟᱴᱟ ᱠᱚᱫᱚ ᱮᱠᱫᱚᱢ ᱵᱟᱭ ᱛᱟᱦᱮᱸ ᱠᱟᱱᱟ᱾ ᱱᱮᱛᱟᱨ ᱱᱩᱱᱟᱹᱜ ᱞᱟᱴᱟ ᱪᱟᱵᱟ ᱟᱠᱟᱱᱟ ᱥᱮ, ᱟᱨ ᱟᱞᱚᱯᱮ ᱞᱟᱹᱭᱟ, ᱯᱩᱨᱟᱹ ᱞᱟᱴᱟ ᱪᱟᱵᱟ ᱟᱠᱟᱱᱟ᱾ ᱦᱳᱭ, ᱱᱚᱣᱟ ᱠᱚ ᱞᱟᱴᱟ ᱮᱠᱫᱚᱢ ᱜᱮ ᱵᱟᱭ ᱛᱟᱦᱮᱸ ᱠᱟᱱᱟ, ᱯᱷᱟᱫᱟ ᱜᱮ ᱛᱟᱦᱮᱸ ᱠᱟᱱᱟ ᱱᱚᱣᱟ ᱠᱚᱨᱮ᱾ ᱟᱨ ᱯᱩᱨᱟᱹ ᱰᱟᱝᱨᱤ ᱠᱚᱯᱮ ᱧᱮᱞ ᱫᱟᱲᱮᱭᱟᱜ ᱠᱟᱱᱟ, ᱦᱟᱱᱛᱮ ᱨᱮ ᱢᱮᱨᱚᱢ ᱠᱚ ᱢᱮᱱᱟᱜ ᱠᱚᱣᱟ᱾ ᱟᱨ ᱯᱩᱨᱟᱹ ᱱᱚᱣᱟ ᱠᱚᱨᱮ ᱫᱚ ᱯᱩᱨᱟᱹ ᱢᱚᱭᱫᱟᱱ ᱥᱮ ᱪᱮᱫ ᱠᱚ ᱞᱟᱹᱭᱟ, ᱯᱩᱨᱟᱹ ᱢᱚᱭᱫᱟᱱ ᱜᱮ ᱛᱟᱦᱮᱸ ᱠᱟᱱᱟ᱾ ᱡᱟᱦᱟᱸ ᱠᱚ ᱴᱷᱤᱠᱟᱹᱜ ᱛᱟᱦᱮᱱᱟ, ᱯᱩᱨᱟᱹ ᱠᱷᱩᱞᱟᱹᱣ ᱩᱛᱟᱹᱨ ᱠᱷᱩᱞᱟᱹᱣ᱾ ᱟᱨ ᱱᱚᱣᱟ ᱠᱚᱨᱮ ᱮᱢᱚᱱ ᱞᱟᱴᱟ ᱨᱮ ᱠᱟᱹᱥᱤᱭᱟᱛᱮ ᱪᱮᱫ ᱦᱚᱸ ᱵᱟᱯᱮ ᱧᱮᱞ ᱴᱷᱤᱠᱟᱹ ᱫᱟᱲᱮᱭᱟᱜᱼᱟ᱾ ᱟᱨ ᱛᱟᱵᱚᱱ ᱱᱚᱜᱼᱚᱭ ᱜᱩᱯᱤ ᱱᱚᱣᱟ ᱯᱩᱨᱟᱹ ᱴᱟᱺᱰᱤ ᱥᱮ ᱱᱚᱣᱟ ᱵᱟᱹᱫᱽ ᱨᱮ ᱦᱮᱡ ᱦᱩᱭ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱢᱳᱥᱚᱢ ᱫᱚ ᱯᱩᱨᱟᱹ ᱫᱟᱜ ᱨᱮᱭᱟᱜ ᱜᱮ ᱛᱟᱵᱚᱱ ᱢᱮᱱᱟᱜᱼᱟ, ᱦᱮᱸ ᱥᱮ᱾ ᱟᱨ ᱱᱚᱝᱠᱟ ᱫᱟᱜ ᱦᱮᱡ ᱮᱱᱟ, ᱢᱤᱫ ᱫᱷᱟᱣ ᱚᱠᱛᱚ ᱦᱚᱸ ᱢᱳᱵᱟᱭᱤᱞ ᱠᱚ ᱛᱤᱧ ᱞᱚᱦᱚᱫᱚᱜ ᱠᱟᱱ ᱛᱤᱧ ᱛᱟᱦᱮᱱᱟ᱾ ᱟᱫᱚ ᱯᱚᱠᱮᱴ ᱨᱮ ᱯᱞᱟᱥᱴᱤᱠ ᱦᱚᱸ ᱵᱟᱹᱧ ᱟᱹᱜᱩ ᱛᱚᱨᱟ ᱟᱠᱟᱫᱼᱟ, ᱟᱨ ᱡᱮᱭᱥᱮ ᱯᱷᱨᱤ ᱯᱷᱟᱭᱟᱨ ᱨᱮ ᱢᱳᱵᱟᱭᱤᱞ ᱛᱮ ᱠᱮᱢᱮᱨᱟ ᱥᱩᱴ, ᱢᱟᱱᱮ ᱫᱟᱜ ᱨᱮᱫᱚ ᱠᱟᱹᱡ ᱮᱴᱟᱜ ᱜᱮ ᱵᱩᱡᱷᱟᱹᱜᱼᱟ᱾ ᱛᱚ ᱚᱱᱟ ᱪᱤᱠᱟᱹ ᱢᱮᱱᱮᱫ ᱛᱟᱵᱚᱱ, ᱵᱷᱤᱰᱤᱭᱳ ᱫᱚ ᱟᱹᱰᱤ ᱪᱮᱦᱨᱟ ᱜᱮ ᱛᱟᱵᱚᱱ, ᱱᱚᱜᱼᱚᱭ ᱵᱟᱹᱫᱽ ᱠᱚᱨᱮᱱᱟᱜ ᱱᱟᱡᱟᱨᱟ ᱟᱨ ᱰᱟᱝᱨᱤ ᱜᱩᱯᱤ ᱠᱚᱨᱮᱱᱟᱜ ᱱᱟᱡᱟᱨᱟ ᱠᱚᱧ ᱫᱮᱠᱷᱟᱣ ᱟᱯᱮ ᱠᱟᱱ ᱛᱟᱵᱚᱱᱟ᱾ ᱛᱚ ᱟᱞᱮ ᱥᱮᱫ ᱫᱚ ᱱᱚᱜᱼᱚ ᱱᱚᱝᱠᱟ ᱰᱟᱝᱨᱤ ᱞᱮ ᱜᱩᱯᱤᱭᱟ᱾ ᱥᱟᱶᱛᱮ ᱟᱯᱮ ᱦᱚᱸᱯᱮ ᱵᱟᱲᱟᱭ ᱜᱮ ᱛᱟᱵᱚᱱᱟ, ᱤᱧ ᱢᱟ ᱠᱚᱞᱮᱡᱽ ᱤᱧ ᱪᱟᱞᱟᱜ ᱛᱟᱵᱚᱱ ᱜᱮᱭᱟ, ᱥᱟᱶᱛᱮ ᱵᱟᱹᱫᱽ ᱨᱮ ᱠᱟᱹᱢᱤ ᱦᱩᱭᱩᱜᱼᱟ, ᱡᱚᱛᱚᱣᱟᱜ ᱜᱮ ᱠᱟᱹᱢᱤ ᱦᱩᱭᱩᱜ ᱠᱟᱱ ᱛᱟᱵᱚᱱᱟ᱾ ᱟᱨ ᱰᱟᱝᱨᱤ ᱜᱩᱯᱤ ᱦᱚᱸ ᱯᱷᱟᱭᱫᱟ ᱡᱮ ᱤᱧ ᱰᱟᱝᱨᱤᱧ ᱜᱩᱯᱤ ᱠᱟᱱ ᱛᱟᱵᱚᱱᱟ, ᱟᱞᱚᱯᱮ ᱟᱹᱲᱤᱥᱚᱜ ᱛᱟᱵᱚᱱᱟ, ᱪᱮᱫᱟᱜ ᱥᱮ ᱰᱟᱝᱨᱤ ᱜᱩᱯᱤ ᱦᱚᱸ ᱢᱤᱫᱴᱟᱝ ᱠᱟᱹᱢᱤ ᱠᱟᱱ ᱛᱟᱵᱚᱱᱟ᱾ ᱱᱚᱣᱟ ᱦᱚᱸ ᱡᱩᱫᱤ ᱰᱟᱝᱨᱤ ᱵᱟᱵᱚ ᱠᱟᱹᱢᱤ ᱠᱚᱣᱟ, ᱛᱚ ᱦᱚᱲ ᱚᱲᱟᱜ ᱨᱮᱱᱟᱜ ᱟᱹᱰᱤᱜᱟᱱ ᱠᱟᱹᱢᱤ ᱟᱴᱠᱟᱣᱚᱜᱼᱟ᱾ ᱟᱨ ᱟᱵᱚ ᱰᱟᱝᱨᱤ ᱵᱮᱜᱚᱨ ᱪᱮᱫ ᱤᱧ ᱞᱟᱹᱭᱟ, ᱱᱚᱣᱟ ᱫᱩᱱᱤᱭᱟᱹ ᱵᱟᱭ ᱪᱟᱞᱟᱜ ᱛᱟᱵᱚᱱᱟ᱾ ᱥᱮᱛᱟᱜ ᱟᱠᱟᱱ ᱥᱮ ᱜᱩᱨᱤᱡ ᱠᱚ ᱫᱚᱨᱠᱟᱨᱚᱜᱼᱟ ᱥᱮ, ᱚᱱᱟ ᱠᱷᱟᱹᱛᱤᱨ ᱰᱟᱝᱨᱤ ᱠᱚᱫᱚ ᱱᱤᱦᱟᱹᱛ ᱜᱮ ᱫᱚᱦᱚ ᱫᱚᱨᱠᱟᱨᱚᱜ ᱠᱟᱱᱟ᱾ ᱰᱟᱝᱨᱤ ᱠᱚ, ᱢᱮᱨᱚᱢ ᱠᱚ ᱟᱨ ᱠᱷᱚᱛ ᱠᱚ ᱵᱟᱲᱟᱭ ᱯᱮ, ᱪᱟᱥ ᱨᱮᱦᱚᱸ ᱟᱹᱰᱤ ᱡᱳᱨ ᱞᱟᱜᱟᱜᱼᱟ᱾ ᱛᱚ ᱚᱱᱟ ᱠᱷᱟᱹᱛᱤᱨ ᱰᱟᱝᱨᱤ ᱠᱚ ᱱᱚᱜᱼᱚᱭ ᱟᱹᱥᱩᱞ ᱵᱟᱲᱟ ᱥᱮ ᱜᱩᱯᱤ ᱵᱟᱲᱟ ᱠᱚᱫᱚ ᱟᱹᱰᱤ ᱡᱳᱨ ᱞᱟᱹᱠᱛᱤᱭᱟᱱᱟ᱾ ᱪᱮᱫᱟᱜ ᱥᱮ ᱩᱱᱠᱩ ᱡᱩᱫᱤ ᱵᱟᱠᱚ ᱡᱚᱢᱟ, ᱛᱚ ᱩᱱᱠᱩᱣᱟᱜ ᱠᱷᱚᱛ ᱚᱠᱟ ᱠᱷᱚᱱ ᱵᱚᱱ ᱧᱟᱢᱟ, ᱡᱟᱦᱟᱸ ᱜᱩᱨᱤᱡ? ᱚᱱᱟᱛᱮ ᱰᱟᱝᱨᱤ ᱠᱚ ᱡᱚᱢ ᱞᱮᱱᱟ ᱡᱮ ᱚᱱᱠᱟ ᱟᱹᱛᱤᱧ ᱠᱚ ᱦᱩᱭᱩᱜᱼᱟ, ᱛᱚᱵᱮᱱᱟ ᱦᱩᱲᱩ ᱦᱚᱸ ᱪᱟᱥ ᱦᱩᱭᱩᱜᱼᱟ᱾ ᱛᱚ ᱪᱮᱫᱟᱜ ᱥᱮ ᱠᱷᱚᱛ ᱵᱟᱝᱠᱷᱟᱱ ᱪᱟᱥ ᱵᱟᱭ ᱦᱩᱭᱩᱜᱼᱟ᱾ ᱟᱨ ᱥᱟᱨ ᱵᱤᱥ ᱠᱚᱨᱮᱱᱟᱜ ᱯᱮ ᱵᱟᱲᱟᱭ ᱛᱟᱵᱚᱱ ᱜᱮᱭᱟ, ᱫᱟᱢ ᱠᱚ ᱟᱹᱰᱤ ᱡᱳᱨ ᱫᱟᱢ ᱜᱮ ᱛᱟᱵᱚᱱᱟ, ᱨᱮᱴ ᱠᱚᱦᱚᱸ᱾ ᱛᱚ ᱚᱱᱟ ᱠᱷᱟᱹᱛᱤᱨ ᱩᱱᱠᱩ ᱠᱟᱹᱡ ᱠᱷᱚᱛ ᱠᱚ ᱞᱟᱜᱟᱣ ᱞᱮᱱᱠᱷᱟᱱ ᱫᱚ ᱥᱟᱨ ᱵᱤᱥ ᱠᱚᱨᱮᱱᱟᱜ ᱦᱚᱸ ᱠᱟᱹᱡ ᱩᱯᱚᱭᱳᱜᱽ ᱠᱚᱢᱚᱜᱼᱟ ᱛᱟᱵᱚᱱ᱾ ᱛᱚ ᱴᱷᱤᱠ ᱜᱮᱭᱟ, ᱱᱚᱜᱼᱚᱭ ᱟᱨ ᱜᱩᱯᱤ ᱦᱩᱭᱩᱜ ᱠᱟᱱ ᱛᱟᱵᱚᱱᱟ᱾ ᱟᱨᱚ ᱚᱱᱠᱟ ᱵᱷᱤᱰᱤᱭᱳ ᱠᱚ ᱢᱟᱲᱟᱝ ᱥᱮᱫ ᱧᱮᱞ ᱛᱟᱵᱚᱱ ᱯᱮ, ᱟᱨᱚ ᱞᱮ ᱜᱩᱯᱤᱭᱮᱫ ᱠᱚᱜᱮᱭᱟ ᱦᱟᱸᱜ᱾ ᱟᱨ ᱱᱚᱜᱼᱚᱭ ᱯᱮ ᱵᱟᱲᱟᱭ ᱜᱮ ᱛᱟᱵᱚᱱ, ᱱᱚᱰᱮ ᱜᱮ ᱦᱟᱸᱜ ᱱᱚᱣᱟ ᱛᱮ ᱨᱮᱜᱮ ᱦᱟᱸᱜ ᱧᱮᱞᱚᱜ ᱠᱟᱱ, ᱱᱚᱣᱟ ᱛᱮ ᱨᱮᱜᱮ ᱦᱟᱸᱜ ᱟᱵᱚᱨᱮᱱ ᱢᱟᱨᱟᱝ ᱠᱟᱰᱟ ᱠᱚ ᱛᱟᱯᱟᱢ ᱞᱮᱱ ᱛᱟᱦᱮᱸᱫ, ᱡᱟᱢᱛᱟ ᱠᱚ ᱦᱟᱹᱛᱤ᱾ ᱟᱨ ᱱᱚᱛᱮ ᱦᱚᱸ ᱢᱮᱱᱟᱜᱼᱟ, ᱱᱚᱛᱮ ᱚᱱᱟ ᱛᱮᱨᱮ ᱢᱤᱫᱴᱟᱝ ᱦᱚᱲ ᱠᱚ ᱜᱚᱡ ᱞᱮᱫ ᱛᱟᱦᱮᱸᱫ᱾ ᱟᱨ ᱚᱱᱟ ᱮᱞᱟᱠᱟ ᱜᱮ ᱛᱟᱦᱮᱸ ᱠᱟᱱᱟ ᱚᱱᱟ ᱫᱚ᱾ ᱵᱷᱤᱰᱤᱭᱳ ᱵᱟᱹᱧ ᱫᱮᱠᱷᱟᱣ ᱟᱠᱟᱫ ᱯᱮᱭᱟ, ᱡᱟᱭᱦᱳᱠ ᱟᱯᱮ ᱵᱷᱤᱰᱤᱭᱳ ᱯᱮ ᱧᱮᱞ ᱟᱠᱟᱫ ᱛᱟᱵᱚᱱ ᱜᱮᱭᱟ, ᱦᱟᱹᱛᱤ ᱛᱟᱯᱟᱢ ᱡᱟᱣᱨᱟ ᱦᱩᱭ ᱞᱮᱱᱟ ᱚᱱᱛᱮ ᱯᱩᱠᱷᱨᱤ ᱟᱲᱮ᱾ ᱟᱨ ᱱᱚᱛᱮ ᱠᱷᱚᱱᱟᱜ ᱦᱚᱸ ᱡᱟᱥᱴ ᱛᱟᱯᱟᱢ ᱦᱩᱭᱩᱜ ᱠᱟᱱ ᱛᱟᱦᱮᱱᱟ, ᱱᱚᱛᱮ ᱠᱷᱚᱱᱟᱜ ᱦᱟᱸᱜ ᱠᱤᱱ ᱫᱟᱹᱲ ᱞᱮᱜᱼᱟ ᱦᱟᱱᱛᱮ ᱮᱠᱫᱚᱢ ᱦᱟᱸᱰᱮ, ᱚᱱᱟ ᱚᱲᱟᱜ ᱧᱮᱞᱚᱜ ᱠᱟᱱ ᱛᱟᱵᱚᱱ ᱚᱱᱛᱮ᱾ ᱛᱚ ᱡᱚᱦᱟᱨ ᱜᱮ, ᱥᱟᱹᱜᱩᱱ ᱫᱟᱨᱟᱢ ᱟᱨ ᱫᱟᱱᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱯᱩᱨᱟᱹ ᱫᱟᱜ ᱮ ᱡᱚᱨᱚᱭᱮᱜᱼᱟ, ᱫᱟᱜ ᱧᱩᱨ ᱧᱩᱨ ᱛᱩᱞᱩᱡ ᱤᱧ ᱫᱚ ᱵᱷᱤᱰᱤᱭᱳ ᱛᱟᱵᱚᱱ ᱵᱮᱱᱟᱣᱮᱜᱼᱟ᱾ ᱟᱨ ᱱᱚᱜᱼᱚᱭ ᱛᱟᱵᱚᱱ ᱦᱟᱸᱜ ᱛᱚ ᱪᱟᱞᱟᱜ ᱦᱩᱭᱩᱜ ᱠᱟᱱᱟ ᱱᱚᱛᱮ ᱦᱟᱸᱜ ᱥᱚᱲᱚᱠ ᱥᱮᱱ ᱜᱮ, ᱟᱨ ᱫᱟᱜ ᱪᱮᱫ ᱞᱮᱠᱟ ᱧᱩᱨᱩᱜᱼᱟ ᱚᱱᱟ ᱵᱚᱱ ᱧᱮᱞᱮᱜᱼᱟ᱾ ᱟᱨ ᱵᱟᱲᱟᱭ ᱜᱮᱭᱟᱯᱮ ᱫᱟᱜ ᱢᱟ ᱟᱹᱰᱤ ᱥᱚᱠᱛᱚ ᱧᱩᱨᱩᱜ ᱜᱮᱭᱟ, ᱟᱨ ᱟᱞᱮ ᱥᱮᱱ ᱦᱚᱸ ᱱᱚᱝᱠᱟ ᱧᱩᱨᱩᱜᱼᱟ, ᱟᱨ ᱟᱯᱮ ᱥᱮᱱ ᱚᱠᱟ ᱞᱮᱠᱟ ᱧᱩᱨᱩᱜ ᱛᱟᱵᱚᱱᱟ ᱠᱟᱹᱡ ᱯᱮ ᱞᱟᱹᱭᱟᱹᱧᱟ᱾ ᱟᱨ ᱱᱚᱝᱠᱟ ᱵᱷᱤᱰᱤᱭᱳ ᱠᱚ ᱥᱩᱴ ᱥᱚᱢᱵᱷᱚᱵ ᱵᱟᱝᱠᱷᱟᱱ ᱛᱮ ᱪᱟᱛᱚᱢ ᱟᱛᱮᱧ ᱥᱩᱴ ᱮᱫ ᱛᱟᱵᱚᱱᱟ, ᱟᱨ ᱚᱱᱟ ᱵᱷᱤᱰᱤᱭᱳ ᱦᱚᱸ ᱯᱩᱨᱟᱹ ᱟᱯᱞᱳᱰᱤᱝᱚᱜ ᱠᱟᱱᱟ ᱛᱟᱵᱚᱱ᱾ ᱟᱨ ᱠᱟᱹᱡ ᱱᱚᱣᱟ ᱫᱟᱜ ᱨᱮ ᱱᱮᱴᱣᱟᱨᱠ ᱠᱚ ᱠᱟᱹᱡ ᱯᱨᱚᱵᱞᱮᱢ ᱦᱤᱡᱩᱜ ᱠᱟᱱᱟ ᱛᱟᱦᱮᱸᱫ, ᱛᱚ ᱚᱱᱟ ᱠᱷᱟᱹᱛᱤᱨ ᱨᱮ ᱵᱷᱤᱰᱤᱭᱳ ᱠᱚ ᱠᱟᱹᱡ ᱥᱩᱴ ᱵᱟᱲᱟ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱯᱩᱨᱟᱹ ᱱᱤᱛᱚᱜ ᱵᱷᱤᱰᱤᱭᱳ ᱫᱚ ᱯᱩᱨᱟᱹ ᱛᱮᱭᱟᱨ ᱜᱮ ᱪᱟᱞᱟᱣ ᱠᱟᱱ ᱛᱟᱵᱚᱱᱟ᱾ ᱟᱨ ᱱᱚᱜᱼᱚᱭ ᱱᱚᱣᱟ ᱯᱮ ᱧᱮᱞᱟ ᱢᱳᱥᱩᱢ ᱠᱚ ᱯᱩᱨᱟᱹ ᱫᱟᱜ ᱫᱚ ᱤᱱᱠᱟᱹ ᱡᱚᱨᱚᱜ ᱠᱟᱱ ᱜᱮᱭᱟ ᱥᱩᱴ ᱥᱩᱴ ᱛᱩᱞᱩᱡ ᱦᱚᱸ᱾ ᱛᱚ ᱴᱷᱤᱠ ᱜᱮᱭᱟ, ᱛᱚ ᱟᱨᱚ ᱚᱱᱠᱟ ᱜᱮ ᱦᱟᱸᱜ ᱪᱮᱫ ᱠᱚᱧ ᱪᱤᱠᱟᱹᱭᱟ ᱧᱮᱞ ᱦᱩᱭᱩᱜᱼᱟ᱾ ᱧᱮᱞ ᱫᱟᱲᱮᱭᱟᱠᱚ ᱠᱟᱱᱟ ᱱᱩᱠᱩ ᱫᱚ ᱵᱤᱨ ᱠᱚ ᱪᱟᱞᱟᱜᱼᱟ ᱯᱩᱴᱠᱟᱹ ᱦᱟᱞᱟᱝ, ᱟᱨ ᱯᱩᱴᱠᱟᱹ ᱛᱤᱱᱟᱹᱜ ᱠᱚ ᱧᱟᱢ ᱞᱮᱫ ᱠᱚᱣᱟ ᱵᱟᱠᱚ ᱞᱟᱹᱭ ᱟᱹᱫᱤᱧᱟ᱾ ᱛᱚ ᱯᱷᱤᱞᱦᱟᱞ ᱚᱱᱟᱛᱮ ᱵᱤᱨ ᱛᱟᱞᱮ ᱫᱚ ᱱᱚᱛᱮ ᱢᱮᱱᱟᱜᱼᱟ᱾ ᱟᱨ ᱤᱧ ᱦᱚᱸ ᱵᱤᱨ ᱥᱮᱫ ᱜᱤᱧ ᱦᱤᱡᱩᱜ ᱠᱟᱱᱟ, ᱯᱩᱴᱠᱟᱹ ᱠᱚᱢᱟ ᱠᱚ ᱚᱢᱚᱱᱚᱜ ᱠᱟᱱ ᱜᱮ ᱛᱟᱦᱮᱱᱟ᱾ ᱛᱚ ᱟᱨ ᱵᱷᱤᱰᱤᱭᱳ ᱯᱮ ᱧᱮᱞ ᱠᱮᱫ ᱛᱟᱵᱚᱱᱟ, ᱛᱚ ᱵᱷᱤᱰᱤᱭᱳ ᱠᱚ ᱱᱚᱜᱼᱚ ᱱᱚᱝᱠᱟ ᱜᱮ ᱦᱩᱭᱩᱜ ᱠᱟᱱ ᱛᱟᱵᱚᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱛᱚᱵᱮ ᱞᱟᱭᱤᱠ ᱯᱮ ᱟᱨ ᱥᱮᱭᱟᱨ ᱯᱮ ᱛᱟᱵᱚᱱ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱵᱷᱤᱰᱤᱭᱳ ᱫᱚ ᱛᱮᱦᱮᱧᱟᱜ ᱫᱚ ᱱᱚᱝᱠᱟ ᱜᱮ ᱢᱮᱱᱟᱜ ᱛᱟᱵᱚᱱᱟ, ᱟᱨ ᱢᱤᱫ ᱫᱤᱱᱟᱜ ᱵᱷᱤᱰᱤᱭᱳᱧ ᱵᱮᱱᱟᱣ ᱛᱟᱵᱚᱱᱟ ᱱᱟᱦᱟᱜ ᱛᱟᱠᱲᱟ ᱫᱷᱟᱨᱟ ᱜᱮ᱾ ᱛᱚ ᱵᱷᱤᱰᱤᱭᱳ ᱡᱟᱦᱟᱸᱭ ᱠᱚ ᱯᱮ ᱧᱮᱞᱮᱫ ᱛᱟᱵᱚᱱᱟ, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱᱟᱜ᱾ ᱛᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ ᱛᱟᱵᱚᱱ, ᱦᱮᱸ ᱥᱮ᱾